ᱡᱚᱦᱟᱨ ᱜᱮ ᱥᱟᱱᱟᱢ ᱠᱚ, ᱱᱤᱭᱟᱹ ANH news Santal ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱ ᱪᱟᱱᱟᱵᱟᱲᱤ ᱟᱛᱳ, ᱵᱟᱵᱽᱱᱤ ᱯᱚᱧᱪᱟᱭᱮᱛ ᱟᱨ ᱯᱩᱨᱱᱤᱭᱟ ᱡᱮᱞᱟ ᱨᱮ᱾ ᱟᱯᱮ ᱯᱮ ᱧᱮᱞ ᱫᱟᱲᱮᱭᱟᱜ ᱠᱟᱱᱟ, ᱱᱤᱭᱟᱹ ᱪᱟᱱᱟᱵᱟᱲᱤ ᱟᱛᱳ ᱨᱮ ᱛᱮᱦᱮᱧ ᱡᱟᱞᱤ ᱠᱟᱱᱟ, ᱥᱚᱨᱦᱟᱭ ᱨᱮ ᱡᱟᱞᱤ ᱠᱟᱱᱟ᱾ ᱵᱚᱞᱮ ᱯᱟᱹᱦᱞᱤ ᱵᱟᱨ ᱵᱤᱦᱟᱨ ᱨᱮ ᱵᱚᱞᱮ ᱚᱱᱟ ᱥᱚᱝᱥᱠᱨᱤᱛᱤ ᱡᱚ ᱛᱮᱦᱮᱧ ᱠᱷᱚᱱ 15 ᱥᱟᱞ ᱞᱟᱦᱟ ᱨᱤᱧ ᱧᱮᱞ ᱞᱮᱫᱟ, ᱞᱮᱠᱤᱱ ᱱᱤᱭᱟᱹ ᱪᱟᱱᱟᱵᱟᱲᱤ ᱟᱛᱳ ᱨᱮ ᱱᱤᱛ ᱦᱚᱸ ᱚᱱᱟ ᱥᱚᱝᱥᱠᱨᱤᱛᱤ ᱵᱚᱞᱮ ᱡᱤᱣᱮᱫ ᱠᱚ ᱫᱚᱦᱚ ᱠᱟᱫᱟ᱾ ᱱᱚᱰᱮᱱ ᱠᱚ ᱦᱚᱲ ᱠᱳᱴᱤ ᱠᱳᱴᱤ ᱥᱟᱨᱦᱟᱣ ᱤᱧ ᱮᱢᱟ ᱠᱚ ᱠᱟᱱᱟ, ᱪᱟᱞ ᱟᱠᱚ ᱠᱟᱱᱟ᱾ ᱡᱳᱨ ᱱᱩᱠᱩ ᱠᱚᱢ ᱥᱮ ᱠᱚᱢ 15, 16, 17 ᱭᱟ 18, 19, 20 ᱥᱟᱞ ᱨᱮᱱ ᱭᱩᱣᱟ ᱠᱟᱱᱟ ᱠᱚ, ᱠᱚᱲᱟ ᱠᱟᱱᱟ ᱠᱚ, ᱞᱮᱠᱤᱱ ᱱᱩᱠᱩᱣᱟᱜ ᱥᱚᱝᱥᱠᱨᱤᱛᱤ ᱡᱚ ᱵᱚᱞᱮ ᱦᱟᱨᱮᱠ ᱠᱚᱲᱟ ᱠᱚ ᱧᱮᱞ ᱫᱟᱲᱮᱭᱟᱠᱚ ᱠᱟᱱᱟ ᱯᱮ, ᱵᱚᱞᱮ ᱦᱟᱨᱮᱠ ᱠᱚᱲᱟ ᱡᱚ ᱥᱚᱝᱥᱠᱨᱤᱛ ᱚᱱᱟ ᱵᱟᱠᱚ ᱟᱲᱟᱜ ᱠᱟᱫᱟ, ᱪᱮᱫ ᱠᱟᱫᱟ ᱦᱟᱨᱮᱠ ᱤᱭᱟᱹ ᱨᱮ᱾ ᱟᱹᱰᱤ ᱥᱟᱨᱦᱟᱣ᱾ ᱟᱨ ᱠᱩᱪ ᱪᱮᱫ ᱢᱮᱱᱟ, ᱟᱨ ᱱᱤᱭᱟᱹ ᱥᱚᱨᱦᱟᱭ ᱞᱮᱠᱟᱱ ᱫᱤᱱ ᱨᱮ ᱵᱚᱞᱮ ᱩᱱᱟᱹᱜ ᱢᱚᱡᱽ ᱠᱚ ᱥᱮ ᱤᱭᱟᱹ ᱮᱱᱮᱡ ᱠᱟᱱᱟ, ᱟᱹᱰᱤ ᱨᱟᱹᱥᱠᱟᱹᱧ ᱟᱹᱭᱠᱟᱹᱣ ᱮᱫᱟ᱾ ᱟᱨ ᱱᱚᱰᱮ ᱨᱤᱱᱤᱡ ᱜᱩᱨᱩ ᱦᱚᱸ ᱠᱟᱱᱟᱭ, ᱟᱨ ᱱᱤᱭᱟᱹ ᱤᱭᱟᱹ ᱨᱮᱱ ᱩᱱᱤ ᱢᱮᱱᱛᱮ ᱠᱩᱞᱤᱭᱮᱭᱟ ᱪᱮᱫ ᱠᱟᱱᱟ ᱵᱟᱝ ᱠᱟᱱᱟ, ᱡᱚᱛᱚ ᱞᱮᱠᱟᱱᱟᱜ ᱵᱚᱱ ᱠᱩᱞᱤᱭᱮᱭᱟ, ᱵᱚᱱ ᱡᱟᱱᱠᱟᱨᱤ ᱵᱚᱱ ᱦᱟᱛᱟᱣᱟ ᱵᱚᱞᱮ, ᱟᱨ ᱪᱮᱫ ᱞᱮᱠᱟ ᱵᱚᱱ ᱮᱱᱮᱡ ᱠᱟᱱᱟ, ᱪᱮᱫ ᱞᱮᱠᱟᱛᱮ ᱱᱤᱭᱟᱹ ᱠᱚ ᱮᱱᱮᱡᱼᱟ, ᱛᱤᱱ ᱡᱚᱠᱷᱚᱱ ᱠᱚ ᱮᱱᱮᱡᱼᱟ, ᱟᱨ ᱪᱮᱫ ᱮᱱᱮᱡ ᱠᱚ ᱢᱮᱛᱟᱜ ᱠᱟᱱᱟ᱾ ᱫᱮᱞᱟ ᱛᱚᱵᱮ, ᱡᱚᱦᱟᱨ ᱜᱮ ᱜᱚᱢᱠᱮ᱾ ᱟᱵᱮᱱᱟᱜ ᱧᱩᱛᱩᱢ ᱪᱮᱫ ᱠᱟᱱᱟ? ᱥᱩᱱᱫᱚᱨ ᱦᱮᱢᱵᱨᱚᱢ᱾ ᱪᱮᱫ? ᱥᱩᱱᱫᱚᱨ ᱦᱮᱢᱵᱨᱚᱢ᱾ ᱥᱩᱱᱫᱚᱨ ᱦᱮᱢᱵᱨᱚᱢ᱾ ᱥᱩᱱᱫᱚᱨ ᱜᱚᱢᱠᱮ, ᱛᱚ ᱱᱤᱭᱟᱹ ᱡᱚ ᱮᱱᱮᱡ ᱠᱟᱱ, ᱪᱮᱫ ᱮᱱᱮᱡ ᱠᱟᱱᱟ? ᱰᱟᱱᱴᱟ᱾ ᱪᱮᱫ? ᱰᱟᱱᱴᱟ ᱮᱱᱮᱡ᱾ ᱰᱟᱱᱴᱟ ᱮᱱᱮᱡ ᱛᱤᱱ ᱡᱚᱠᱷᱚᱱ ᱮᱱᱮᱡᱼᱟ? ᱰᱟᱱᱴᱟ ᱮᱱᱮᱡ ᱠᱟᱱᱟ ᱟᱵᱚᱣᱟᱜ ᱟᱹᱨᱤᱪᱟᱹᱞᱤ ᱨᱮᱭᱟᱜ ᱮᱱᱟᱱ ᱨᱮ᱾ ᱟᱪᱪᱷᱟ᱾ ᱠᱚ ᱨᱚᱲ ᱟᱠᱟᱫ ᱵᱚᱞᱮ ᱰᱟᱱᱴᱟ ᱮᱱᱮᱡ ᱥᱚᱨᱦᱟᱭ ᱨᱮᱫᱚ ᱵᱚᱞᱮ ᱰᱟᱱᱴᱟ ᱦᱚᱸ ᱫᱚᱱ ᱨᱮᱭᱟᱜ ᱠᱮᱯᱟᱥᱤᱴᱤ ᱦᱳᱱᱟ ᱪᱟᱦᱤᱭᱮ᱾ ᱦᱮᱸ᱾ ᱥᱟᱱᱛᱟᱞ ᱥᱚᱢᱟᱡᱽ ᱨᱮ ᱟᱵᱚ ᱫᱚ ᱰᱟᱱᱴᱟ ᱮᱱᱮᱡ ᱠᱟᱛᱮ ᱜᱮ ᱵᱟᱫ ᱜᱮ, ᱦᱮᱸ, ᱥᱚᱨᱦᱟᱭ ᱫᱚᱵᱚᱱ ᱥᱤᱨᱡᱟᱹᱣᱟ᱾ ᱦᱮᱸ᱾ ᱱᱚᱣᱟ ᱠᱟᱱ ᱛᱟᱵᱚᱱᱟ ᱟᱵᱚᱣᱟᱜ ᱥᱟᱱᱛᱟᱞ ᱨᱮᱭᱟᱜ ᱟᱹᱨᱤᱪᱟᱹᱞᱤ᱾ ᱦᱮᱸ᱾ ᱟᱫᱚ ᱚᱱᱟ ᱞᱮᱠᱟᱛᱮ ᱪᱟᱱᱟ ᱟᱛᱳ ᱨᱮ ᱱᱚᱣᱟ ᱟᱹᱨᱤᱪᱟᱹᱞᱤ ᱫᱚ ᱵᱚᱞᱮ ᱵᱟᱞᱮ ᱵᱟᱹᱜᱤ ᱟᱠᱟᱫᱟ ᱟᱨ ᱞᱮ ᱮᱱᱮᱡ ᱦᱚᱪᱚᱭᱮᱫ ᱠᱚᱣᱟ᱾ ᱱᱤᱭᱟᱹ ᱫᱚ ᱛᱤᱱᱟᱹᱜ ᱫᱤᱱ ᱠᱷᱚᱱ ᱵᱮᱱ ᱮᱱᱮᱡ ᱦᱚᱪᱚᱭᱮᱫ ᱠᱚᱣᱟ? ᱟᱹᱰᱤ ᱫᱤᱱ ᱠᱷᱚᱱ, ᱮᱱᱟᱱ ᱦᱟᱲᱟᱢ, ᱮᱱᱟᱱ ᱤᱧᱟᱹᱜ ᱩᱢᱮᱨ ᱧᱮᱞ ᱢᱮ, ᱦᱟᱲᱟᱢ ᱤᱱᱟᱹᱧ, ᱠᱚᱲᱟ ᱡᱚᱠᱷᱮᱡ ᱠᱷᱚᱱ ᱤᱧ ᱮᱱᱮᱡ ᱦᱚᱪᱚᱭᱮᱫ ᱠᱚᱣᱟ᱾ ᱞᱮᱠᱤᱱ ᱱᱚᱰᱮᱱᱟᱜ ᱥᱚᱝᱥᱠᱨᱤᱛᱤ ᱧᱮᱞ ᱮᱫᱟ ᱵᱚᱞᱮ ᱠᱚᱲᱟ ᱠᱚᱣᱟᱜ ᱭᱩᱣᱟ ᱵᱚᱞᱮ ᱚᱱᱟ ᱥᱚᱝᱥᱠᱨᱤᱛᱤ ᱟᱹᱰᱤ ᱵᱟᱲᱦᱤᱭᱟ ᱯᱮ ᱡᱚᱛᱚᱱ ᱫᱚᱦᱚ ᱟᱠᱟᱫᱟ᱾ ᱦᱮᱸ᱾ ᱱᱚᱣᱟ ᱫᱚ ᱱᱚᱝᱠᱟ ᱛᱮᱞᱮ ᱡᱚᱜᱟᱣ ᱫᱚᱦᱚᱭᱮᱫᱟ, ᱡᱮᱠᱤ ᱟᱹᱨᱤᱪᱟᱹᱞᱤ ᱟᱵᱚᱣᱟᱜ ᱮᱱᱟᱱ ᱠᱷᱚᱱ ᱦᱟᱯᱲᱟᱢ ᱯᱩᱛᱷᱤ ᱨᱮ ᱚᱞ ᱟᱠᱟᱱ, ᱚᱱᱟ ᱞᱮᱠᱟᱛᱮ ᱟᱹᱨᱤᱪᱟᱹᱞᱤ ᱟᱞᱚ ᱫᱚ ᱟᱵᱚ ᱥᱟᱱᱛᱟᱞ ᱟᱹᱫᱤᱵᱟᱹᱥᱤᱭᱟᱜ, ᱦᱮᱸ, ᱟᱹᱫ ᱨᱮᱭᱟᱜ ᱠᱟᱛᱷᱟ ᱫᱚᱵᱚᱱ ᱨᱮᱵᱮᱫ ᱫᱚᱦᱚ ᱟᱠᱟᱫᱟ᱾ ᱚᱱᱟ ᱞᱮᱠᱟᱛᱮ ᱟᱞᱮᱭᱟᱜ ᱜᱮ ᱱᱚᱣᱟ ᱟᱹᱨᱤᱪᱟᱹᱞᱤ ᱫᱚ ᱵᱟᱞᱮ ᱵᱟᱹᱜᱤᱭᱟᱜ ᱠᱟᱱᱟ᱾ ᱟᱪᱪᱷᱟ, ᱟᱹᱰᱤ ᱱᱟᱯᱟᱭ ᱠᱟᱛᱷᱟ᱾ ᱟᱪᱪᱷᱟ, ᱱᱤᱭᱟᱹ ᱨᱮᱱᱟᱜ ᱢᱟᱱᱮ ᱞᱮᱥᱮ ᱞᱟᱹᱭ ᱢᱮ, ᱪᱮᱫᱟᱜ ᱵᱚᱱ ᱮᱱᱮᱡ ᱦᱚᱪᱚᱭᱮᱫ ᱠᱚᱣᱟ? ᱱᱚᱣᱟ ᱫᱚ ᱰᱟᱱᱴᱟ᱾ ᱰᱟᱱᱴᱟ᱾ ᱵᱚᱞᱮ ᱥᱚᱨᱦᱟᱭ ᱨᱮᱫᱚ ᱰᱟᱱᱴᱟ ᱵᱚᱱ ᱮᱱᱮᱡ ᱨᱮᱭᱟᱜ ᱱᱤᱭᱚᱢ ᱠᱟᱱ ᱛᱟᱵᱚᱱᱟ᱾ ᱟᱹᱨᱤᱪᱟᱹᱞᱤ ᱨᱮ ᱨᱚᱲ ᱠᱟᱫᱟ, ᱡᱚᱠᱤ ᱮᱱᱟᱱ ᱨᱮ ᱚᱞ ᱟᱠᱟᱱᱟ ᱦᱟᱯᱲᱟᱢ ᱯᱩᱛᱷᱤ ᱨᱮ, ᱡᱚᱠᱤ ᱰᱟᱱᱴᱟ ᱫᱚᱱ ᱫᱚ ᱱᱚᱣᱟ ᱫᱚ ᱟᱵᱚ ᱫᱚ ᱡᱟᱹᱨᱩᱲ ᱟᱵᱚᱱᱟ᱾ ᱦᱮᱸ᱾ ᱪᱮᱫᱟᱜ ᱡᱟᱹᱨᱩᱲ ᱟᱵᱚᱱ ᱠᱟᱱᱟ? ᱠᱟᱛᱷᱟᱭ ᱵᱟᱝᱢᱟ ᱮᱱᱟᱱ ᱨᱮ ᱵᱚᱞᱮ ᱰᱟᱱᱴᱟ ᱠᱚ ᱮᱱᱮᱡ ᱞᱮᱱᱛᱮ ᱮᱱᱟᱱ ᱟᱹᱨᱤᱪᱟᱹᱞᱤ ᱨᱮ ᱮᱱᱟᱱ ᱠᱟᱛᱷᱟᱭ ᱵᱟᱝᱢᱟ ᱚᱞ ᱛᱟᱦᱮᱸ ᱞᱮᱱᱟ ᱟᱨ ᱠᱚ ᱢᱮᱱ ᱫᱚᱦᱚ ᱞᱮᱫᱟ, ᱵᱚᱞᱮ ᱟᱵᱚ ᱫᱚ ᱥᱨᱤᱥᱴᱤ ᱨᱮ ᱚᱞ ᱟᱠᱟᱱᱟ ᱱᱚᱣᱟ ᱫᱚ᱾ ᱮᱱᱟᱱ ᱨᱮ ᱵᱚᱞᱮ ᱥᱚᱨᱦᱟᱭ ᱨᱮ ᱡᱚᱵᱠᱤ ᱱᱟᱭᱠᱮ ᱯᱩᱡᱟᱹᱭᱮᱫ ᱠᱟᱱ ᱛᱟᱵᱚᱱ ᱫᱚ, ᱱᱚᱣᱟ ᱞᱟᱹᱭ ᱛᱮᱭ ᱯᱩᱡᱟᱹᱭᱮᱫ ᱛᱟᱵᱚᱱᱟ, ᱡᱚᱵᱠᱤ ᱟᱵᱚᱣᱟᱜ ᱟᱹᱨᱤᱪᱟᱹᱞᱤ ᱟᱞᱚ ᱟᱫᱚᱜ ᱛᱟᱵᱚᱱ ᱟᱨ ᱟᱵᱚᱣᱟᱜ ᱟᱹᱨᱤᱪᱟᱹᱞᱤ ᱟᱞᱚ ᱵᱟᱹᱲᱤᱡᱚᱜ ᱛᱟᱵᱚᱱ᱾ ᱟᱨ ᱱᱚᱣᱟ ᱠᱷᱚᱡ ᱜᱮ ᱫᱮᱵᱤ ᱫᱮᱣᱛᱟ ᱡᱤᱛᱱᱟ ᱦᱤ ᱟᱵᱚᱨᱮᱱ ᱱᱟᱭᱠᱮ ᱵᱚᱸᱜᱟ ᱠᱚ ᱢᱮᱱᱟᱜ ᱠᱚ ᱛᱟᱵᱚᱱᱟ, ᱢᱟᱹᱡᱷᱤ ᱵᱟᱵᱟ, ᱢᱟᱹᱡᱷᱤ ᱜᱚᱜᱚ ᱠᱚ, ᱱᱩᱠᱩᱣᱟᱜ ᱦᱚᱸ ᱨᱟᱹᱥᱠᱟᱹ ᱡᱮᱢᱚᱱ ᱛᱟᱦᱮᱱ, ᱚᱱᱟ ᱞᱮᱠᱟᱛᱮ ᱱᱚᱣᱟ ᱟᱹᱨᱤᱪᱟᱹᱞᱤ ᱫᱚ ᱵᱮᱱᱟᱣ ᱟᱠᱟᱱᱟ᱾ ᱴᱷᱤᱠ᱾ ᱛᱚᱵᱮ ᱟᱹᱰᱤ ᱨᱟᱹᱥᱠᱟᱹ ᱠᱟᱛᱷᱟ᱾ ᱱᱩᱠᱩ ᱠᱚ ᱠᱟᱹᱴᱤᱡ ᱠᱟᱹᱴᱤᱡ ᱠᱚᱲᱟ, ᱟᱫᱚ ᱟᱢ ᱜᱮᱢ ᱪᱮᱫ ᱟᱠᱚ ᱠᱟᱱᱟ? ᱦᱮᱸ, ᱦᱮᱸ, ᱤᱧ ᱜᱤᱧ ᱪᱮᱫ ᱟᱠᱚ ᱠᱟᱱᱟ᱾ ᱪᱮᱫᱟᱜ ᱟᱨ ᱠᱚ ᱟᱛᱳ ᱨᱮ ᱧᱮᱞ ᱠᱟᱫᱟ ᱵᱚᱞᱮ ᱱᱤᱝᱠᱟᱱ ᱠᱚ ᱠᱚᱲᱟ ᱠᱷᱟᱹᱞᱤ ᱯᱷᱩᱴᱵᱚᱞ ᱜᱮ ᱫᱷᱮᱭᱟᱱ ᱠᱚ ᱛᱟᱦᱮᱱ ᱠᱟᱱᱟ, ᱦᱮᱸ᱾ ᱞᱮᱠᱤᱱ ᱡᱚ ᱱᱤᱭᱟᱹ ᱮᱱᱮᱡ ᱥᱮᱨᱮᱧ ᱥᱚᱝᱥᱠᱨᱤᱛᱤ ᱠᱟᱱ, ᱦᱮᱸ᱾ ᱱᱤᱭᱟᱹ ᱫᱚᱠᱚ ᱦᱤᱲᱤᱧ ᱪᱟᱵᱟᱣ ᱠᱟᱫᱟ᱾ ᱞᱮᱠᱤᱱ ᱱᱤᱭᱟᱹ ᱪᱟᱱᱟᱵᱟᱲᱤ ᱟᱛᱳ ᱨᱮ ᱟᱹᱰᱤ ᱟᱯᱮᱧ ᱥᱟᱨᱦᱟᱣᱮᱫ ᱯᱮᱭᱟ᱾ ᱵᱚᱞᱮ ᱱᱤᱭᱟᱹ ᱡᱚ ᱥᱚᱝᱥᱠᱨᱤᱛᱤ ᱠᱟᱱ ᱟᱵᱚᱣᱟᱜ ᱥᱟᱱᱛᱟᱲ ᱟᱹᱫᱤᱵᱟᱹᱥᱤᱭᱟᱜ, ᱵᱚᱞᱮ ᱵᱟᱧᱪᱟᱣ ᱟᱹᱜᱩ ᱠᱟᱜ, ᱚᱱᱟ ᱥᱟᱨᱦᱟᱣ᱾ ᱛᱚᱵᱮ ᱱᱩᱠᱩ ᱠᱚᱣᱟᱜ ᱡᱚ ᱠᱷᱚᱨᱪᱟ ᱠᱟᱱ, ᱚᱠᱚᱭ ᱮᱢᱚᱜ ᱠᱟᱱᱟ? ᱱᱚᱣᱟ ᱫᱚ ᱤᱧ ᱯᱞᱟᱥ ᱢᱟᱭᱱᱟᱥ ᱫᱚ᱾ ᱪᱮᱫᱟᱜ ᱤᱧ ᱪᱮᱫ ᱟᱠᱚ ᱠᱟᱹᱱᱟᱹᱧ, ᱩᱱᱠᱩᱣᱟᱜ ᱠᱷᱚᱨᱪᱟ ᱢᱟᱭᱱᱟᱥᱟᱭ ᱚᱠᱚᱭ? ᱟᱫᱚ ᱤᱧ ᱢᱟᱹᱞᱤᱠ ᱠᱟᱱᱛᱮ ᱤᱧ ᱜᱤᱧ ᱢᱟᱭᱱᱟᱥ ᱮᱫᱟ᱾ ᱦᱮᱸ, ᱟᱪᱪᱷᱟ᱾ ᱟᱨ ᱱᱤᱭᱟᱹ ᱥᱚᱢᱟᱡᱽ ᱪᱮᱠᱟᱛᱮ ᱩᱱᱟᱹᱜ ᱢᱚᱡᱽ ᱯᱮ ᱫᱚᱦᱚ ᱧᱟᱢ ᱠᱟᱫᱟ, ᱵᱚᱞᱮ ᱩᱱᱟᱹᱜ ᱪᱮᱠᱟᱛᱮ ᱢᱤᱫ ᱮᱠᱛᱟ ᱦᱮᱱᱟᱜ ᱯᱮᱭᱟ? ᱮᱠᱛᱟ ᱢᱮᱱᱟᱜ ᱞᱮᱭᱟ᱾ ᱫᱮᱠᱷᱚ, ᱫᱩᱱᱤᱭᱟᱹ ᱨᱮ ᱪᱮᱫ ᱮᱢ ᱢᱮᱱ ᱠᱟᱫᱟ, ᱢᱤᱫ ᱚᱲᱟᱜ ᱨᱮ ᱮᱠᱛᱟ ᱛᱟᱦᱮᱱ ᱠᱷᱟᱡ ᱜᱮ ᱚᱲᱟᱜ ᱫᱚ ᱪᱟᱞᱟᱜ ᱠᱟᱱᱟ ᱢᱚᱡᱽ ᱛᱮ᱾ ᱥᱟᱹᱦᱤ ᱠᱟᱛᱷᱟ, ᱥᱟᱹᱦᱤ ᱠᱟᱛᱷᱟ᱾ ᱟᱫᱚ ᱚᱱᱟ ᱞᱮᱠᱟᱛᱮ ᱥᱚᱢᱟᱡᱽ ᱨᱮ ᱮᱠᱛᱟᱧ ᱫᱚᱦᱚ ᱟᱠᱟᱫ ᱛᱮᱜᱮ ᱱᱚᱣᱟ ᱴᱚᱞᱟ ᱨᱮᱭᱟᱜ ᱥᱚᱢᱟᱡᱽ ᱫᱚ ᱵᱚᱞᱮ ᱢᱚᱡᱽ ᱛᱮ ᱢᱮᱱᱟᱜᱼᱟ᱾ ᱛᱤᱱᱟᱹᱜ ᱢᱟᱹᱡᱷᱤ ᱦᱮᱱᱟᱜ ᱯᱮᱭᱟ? ᱟᱞᱮ ᱫᱚ ᱢᱮᱱᱟᱜ ᱞᱮᱭᱟ ᱵᱟᱨ ᱢᱟᱹᱡᱷᱤ᱾ ᱟᱪᱪᱷᱟ᱾ ᱵᱟᱨ ᱢᱟᱹᱡᱷᱤ ᱨᱮ ᱟᱹᱨᱤᱪᱟᱹᱞᱤ ᱫᱚ ᱤᱧ ᱴᱷᱮᱡ ᱜᱮ ᱢᱮᱱᱟᱜᱼᱟ ᱡᱚᱛᱚ᱾ ᱵᱟᱨ ᱢᱟᱹᱡᱷᱤ ᱨᱮ ᱟᱹᱨᱤᱪᱟᱹᱞᱤ ᱫᱚ ᱮᱱᱦᱚᱸ ᱟᱢ ᱴᱷᱮᱡ ᱜᱮ ᱢᱮᱱᱟᱜᱼᱟ? ᱢᱮᱱᱟᱜᱼᱟ᱾ ᱮᱱᱦᱚᱸ ᱪᱮᱫᱟᱜ ᱫᱚ ᱵᱟᱨ ᱢᱟᱹᱡᱷᱤ ᱦᱮᱱᱟᱜ ᱯᱮᱭᱟ? ᱪᱮᱫᱟᱜ ᱢᱮᱱᱟᱜ ᱞᱮᱭᱟ? ᱢᱮᱱᱠᱷᱟᱱ ᱟᱹᱰᱤ ᱢᱟᱨᱟᱝ ᱴᱚᱞᱟᱭᱮᱱᱟ᱾ ᱟᱪᱪᱷᱟ᱾ ᱟᱫᱚ ᱦᱚᱦᱚ ᱵᱟᱲᱟᱭ ᱡᱟᱢᱟ ᱵᱟᱲᱟᱭ ᱛᱮ ᱢᱤᱫ ᱴᱷᱮᱡ ᱨᱮᱢᱟ ᱟᱹᱰᱤ ᱟᱸᱴ ᱫᱮᱨᱤᱜ ᱠᱟᱱᱟ᱾ ᱦᱮᱸ, ᱦᱮᱸ᱾ ᱚᱱᱮ ᱚᱱᱠᱟ ᱞᱮᱠᱟᱛᱮ ᱵᱟᱨᱭᱟ ᱢᱟᱹᱡᱷᱤ ᱫᱚ ᱢᱮᱱᱟᱜᱼᱟ᱾ ᱚ, ᱴᱷᱤᱠ, ᱴᱷᱤᱠ᱾ ᱞᱮᱠᱤᱱ ᱟᱹᱨᱤᱪᱟᱹᱞᱤ ᱫᱚ ᱯᱷᱮᱨ ᱤᱧ ᱴᱷᱮᱡ ᱜᱮ ᱢᱮᱱᱟᱜᱼᱟ᱾ ᱟᱹᱨᱤᱪᱟᱹᱞᱤ ᱫᱚ ᱟᱢ ᱴᱷᱮᱡ ᱜᱮ᱾ ᱦᱮᱸ᱾ ᱟᱹᱰᱤ ᱱᱟᱯᱟᱭ ᱠᱟᱛᱷᱟ᱾ ᱟᱨ ᱫᱚᱵᱟᱨᱟ ᱧᱩᱛᱩᱢ ᱱᱟᱥᱮ ᱞᱟᱹᱭ ᱢᱮ᱾ ᱥᱩᱱᱫᱚᱨ ᱦᱮᱢᱵᱨᱚᱢ᱾ ᱚᱠᱟ, ᱪᱮᱫ ᱟᱹᱛᱩ? ᱪᱟᱱᱟ ᱟᱹᱛᱩ᱾ ᱟᱨ ᱪᱮᱫ ᱯᱨᱚᱠᱷᱚᱸᱰ? ᱯᱨᱚᱠᱷᱚᱸᱰ ᱦᱩᱭᱩᱜ ᱠᱟᱱᱟ ᱰᱚᱜᱽᱨᱩᱣᱟ᱾ ᱟᱨ ᱯᱩᱨᱱᱤᱭᱟ ᱡᱮᱞᱟ, ᱦᱟᱝ? ᱡᱮᱞᱟ ᱯᱩᱨᱱᱤᱭᱟ, ᱯᱚᱧᱪᱟᱭᱮᱛ ᱵᱟᱵᱷᱱᱤ᱾ ᱚ, ᱴᱷᱤᱠ, ᱴᱷᱤᱠ᱾ ᱟᱨ ᱱᱩᱠᱩ ᱠᱚ ᱡᱚ ᱢᱮᱱᱟᱜ ᱠᱚᱣᱟ, ᱟᱨ ᱠᱚ ᱠᱩᱞᱤ ᱠᱚᱣᱟ᱾ ᱡᱚᱦᱟᱨ ᱜᱮ᱾ ᱪᱮᱫ ᱠᱟᱱ ᱛᱟᱢᱟ ᱧᱩᱛᱩᱢ? ᱤᱧᱟᱹᱜ? ᱦᱮᱸ᱾ ᱤᱧᱟᱹᱜ ᱟᱭᱢᱟ ᱱᱚᱰᱮ᱾ ᱦᱮᱸ, ᱦᱮᱸ᱾ ᱪᱮᱫ ᱠᱟᱱ ᱛᱟᱢᱟ? ᱧᱩᱛᱩᱢ ᱞᱟᱹᱭ ᱢᱮ᱾ ᱤᱧᱟᱹᱜ ᱛᱩᱢᱫᱟᱜ ᱨᱩ᱾ ᱧᱩᱛᱩᱢ ᱫᱚ, ᱧᱩᱛᱩᱢ ᱪᱮᱫ ᱠᱟᱱ ᱛᱟᱢᱟ? ᱤᱧᱟᱹᱜ ᱛᱩᱢᱫᱟᱜ ᱨᱩ᱾ ᱚ, ᱱᱩᱭ ᱫᱚ ᱱᱟᱥᱮ ᱰᱟᱭᱞᱚᱜᱽ ᱧᱚᱜ ᱮ ᱨᱚᱲ ᱮᱫᱟ, ᱤᱥᱞᱤᱭᱮ᱾ ᱦᱟᱯᱮ, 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 ᱦᱟᱯᱮ᱾ ᱫᱟ ᱠᱚᱲᱟ, ᱦᱟᱯᱮ᱾ ᱮᱠᱮᱱ ᱧᱮᱞᱮᱫ ᱠᱚᱣᱟ, ᱮᱠᱮᱱ ᱠᱚᱲᱟ ᱦᱮᱱᱟᱜ ᱠᱚᱣᱟ᱾ ᱦᱟᱯᱮ᱾ ᱮᱠᱮᱱ ᱠᱚᱲᱟ ᱦᱮᱱᱟᱜ ᱠᱚᱣᱟ᱾ ᱟᱨ ᱠᱚ ᱟᱛᱳ ᱨᱮ ᱱᱚᱝᱠᱟᱱ ᱠᱚᱲᱟ ᱮᱠᱛᱟ ᱵᱟᱹᱧ ᱧᱮᱞᱮᱫ ᱛᱟᱠᱚᱣᱟ᱾ ᱦᱟᱯᱮ, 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 ᱜᱚᱢᱠᱮ, ᱛᱷᱤᱨ ᱩᱛᱟᱹᱨᱚᱜ ᱯᱮ, ᱛᱷᱤᱨ ᱩᱛᱟᱹᱨᱚᱜ ᱯᱮ᱾ ᱦᱟᱯᱮ, ᱛᱷᱤᱨ ᱩᱛᱟᱹᱨᱚᱜ ᱯᱮ᱾ ᱱᱟᱥᱮ ᱮᱱᱛᱮ ᱪᱮᱫᱟᱜ ᱚᱱᱠᱟ ᱟᱨ ᱠᱚ ᱟᱛᱳ ᱨᱮ ᱵᱟᱹᱧ ᱧᱮᱞᱮᱫ ᱠᱚᱣᱟ, ᱤᱥᱞᱤᱭᱮ ᱱᱤᱛᱚᱜ ᱛᱤᱸᱜᱩ ᱦᱟᱛᱟᱲᱚᱜ ᱯᱮᱭᱟ, 5 ᱢᱤᱱᱤᱴ ᱤᱢᱟᱹᱧ ᱯᱮ, ᱴᱷᱤᱠ ᱜᱮᱭᱟ? ᱱᱩᱠᱩ ᱠᱚ ᱠᱚᱲᱟ ᱠᱚᱣᱟᱜ ᱮᱠᱛᱟᱧ ᱧᱮᱞᱮᱫ ᱠᱟᱱ ᱛᱟᱦᱮᱱᱟ, ᱱᱟᱥᱮᱧ ᱠᱩᱞᱤᱭᱮᱫ ᱯᱮᱭᱟ᱾ ᱟᱪᱪᱷᱟ, 5 ᱢᱤᱱᱤᱴ᱾ ᱟᱞᱮ ᱪᱟᱱᱟ ᱨᱮᱱ ᱠᱟᱱᱟᱞᱮ᱾ ᱦᱮᱸ, ᱦᱮᱸ, ᱵᱟᱲᱟᱭ ᱜᱤᱭᱟᱹᱧ, ᱵᱟᱲᱟᱭ ᱜᱤᱭᱟᱹᱧ᱾ ᱵᱩᱡᱷᱟᱹᱣ ᱠᱮᱫᱟ? ᱥᱟᱡᱟᱣ ᱠᱟᱱᱟ ᱟᱹᱰᱤ᱾ ᱢᱟᱱᱤᱠ ᱢᱩᱨᱢᱩ ᱠᱟᱱ ᱛᱤᱧᱟᱹ᱾ ᱦᱮᱸ᱾ ᱦᱮᱸ, ᱱᱟᱥᱮ ᱥᱟᱭᱤᱰᱚᱜ ᱢᱮ, ᱥᱟᱭᱤᱰᱚᱜ ᱢᱮ᱾ ᱥᱟᱭᱤᱰᱚᱜ ᱢᱮ, 5 ᱢᱤᱱᱤᱴ ᱢᱮ, 5 ᱢᱤᱱᱤᱴ ᱢᱮ᱾ ᱟᱪᱪᱷᱟ, ᱱᱤᱭᱟᱹ ᱟᱢᱟᱜ ᱪᱮᱫ ᱧᱩᱛᱩᱢ ᱞᱟᱹᱭ ᱠᱮᱫᱟ? ᱞᱟᱹᱭ ᱢᱮ᱾ ᱢᱟᱱᱤᱠ ᱢᱩᱨᱢᱩ᱾ ᱢᱟᱱᱤᱠ ᱢᱩᱨᱢᱩ᱾ ᱛᱚ, ᱱᱤᱭᱟᱹ ᱟᱯᱮ ᱠᱚᱣᱟᱜ, ᱠᱚᱲᱟ ᱠᱚᱣᱟᱜ ᱮᱠᱛᱟ ᱪᱮᱠᱟ ᱛᱮ ᱢᱮᱱᱟᱜᱼᱟ? ᱢᱤᱫᱴᱟᱝ ᱟᱞᱮᱭᱟᱜ ᱮᱠᱛᱟ ᱢᱮᱱᱟᱜᱼᱟ, ᱠᱤᱭᱩᱸᱠᱤ ᱡᱚᱛᱚ ᱟᱞᱮ ᱦᱟᱨ ᱮᱠ ᱫᱩᱥᱨᱮ ᱠᱟ ᱢᱚᱫᱚᱫ ᱨᱮᱞᱮ ᱪᱟᱞᱟᱜ ᱠᱟᱱᱟ᱾ ᱦᱮᱸ᱾ ᱚᱱᱟᱛᱮ ᱡᱚᱛᱚ ᱦᱚᱲᱟᱜ ᱢᱤᱫᱴᱟᱝ ᱥᱚᱝᱜᱚᱴᱷᱚᱱ ᱢᱮᱱᱟᱜᱼᱟ, ᱡᱚᱛᱚ ᱠᱚᱲᱟ ᱟᱛᱳ ᱨᱮᱱ᱾ ᱚ᱾ ᱚᱱᱟ ᱞᱤᱭᱮᱛᱮ᱾ ᱵᱚᱞᱮ ᱢᱤᱫ ᱥᱩᱨ ᱢᱤᱫ ᱟᱨ ᱢᱤᱫ ᱰᱨᱮᱥ, ᱟᱹᱰᱤ ᱥᱟᱨᱦᱟᱣᱟᱱ᱾ ᱱᱩᱠᱩ ᱥᱟᱨᱦᱟᱣ ᱫᱚ ᱯᱩᱨᱟᱹ ᱥᱟᱨᱦᱟᱣᱮᱫ ᱠᱚᱣᱟᱹᱧ ᱱᱤᱭᱟᱹ ANH news Santal ᱠᱷᱚᱱ᱾ ᱪᱮᱫᱟᱜ ᱚᱱᱠᱟᱱ ᱱᱤᱭᱟᱹ ᱡᱚ ᱠᱟᱴᱷᱤᱭᱟᱹᱲ ᱡᱮᱞᱟ ᱨᱮ ᱭᱟᱱᱤ ᱯᱩᱨᱱᱤᱭᱟ ᱡᱮᱞᱟ ᱨᱮᱜᱮ, ᱱᱤᱭᱟᱹ ᱡᱮᱞᱟ ᱨᱮᱜᱮ ᱧᱮᱞ ᱢᱮᱱᱫᱟ, ᱤᱥᱞᱤᱭᱮ ᱱᱤᱭᱟᱹ ᱵᱷᱤᱰᱤᱭᱳᱧ ᱧᱮᱞ ᱮᱫᱟ ᱵᱚᱞᱮ ᱟᱨ ᱠᱚ ᱟᱛᱳ ᱱᱤᱝᱠᱟ ᱵᱟᱹᱱᱩᱜᱼᱟ, ᱟᱹᱨᱤᱪᱟᱹᱞᱤ ᱠᱚ ᱟᱫ ᱤᱫᱤᱭᱮᱫᱟ᱾ ᱛᱚᱵᱮ ᱱᱚᱸᱰᱮᱱᱟᱜ ᱢᱟᱹᱡᱷᱤ ᱛᱷᱟᱱ ᱫᱚ ᱚᱠᱟ ᱴᱷᱮᱱ ᱢᱮᱱᱟᱜᱼᱟ? ᱡᱟᱥᱴ ᱵᱚᱜᱚᱞ ᱨᱮᱜᱮ ᱢᱮᱱᱟᱜᱼᱟ᱾ ᱚ, ᱫᱮᱞᱟ ᱟᱪᱪᱷᱟ, ᱱᱟᱥᱮᱭᱟᱜ ᱢᱟᱹᱡᱷᱤ ᱛᱷᱟᱱ ᱧᱮᱞ ᱦᱚᱪᱚᱭ ᱯᱮ, ᱪᱮᱫ ᱞᱮᱠᱟ ᱢᱮᱱᱟᱜ ᱛᱟᱠᱚᱣᱟ, ᱵᱮᱥ ᱜᱮᱛᱟ ᱠᱚᱣᱟ ᱥᱮ ᱵᱟᱹᱲᱤᱡ ᱜᱮᱛᱟ ᱠᱚᱣᱟ ᱱᱟᱥᱮᱭᱟᱜ᱾ ᱟᱨ ᱱᱩᱠᱩ ᱠᱚᱣᱟᱜ ᱡᱚ ᱢᱮᱱᱟᱜ ᱠᱚᱣᱟ, ᱥᱟᱨᱦᱟᱣ ᱠᱚᱣᱟ ᱯᱩᱨᱟᱹ᱾ ᱟᱨ ᱱᱤᱛᱚᱜ ᱢᱟᱹᱡᱷᱤ ᱛᱷᱟᱱ ᱧᱮᱞ ᱮᱫᱟ, ᱡᱚ ᱟᱹᱨᱤᱪᱟᱹᱞᱤ ᱠᱟᱱ, ᱡᱚ ᱟᱵᱚᱨᱮᱱ ᱦᱟᱯᱲᱟᱢ ᱠᱚ ᱵᱟᱧᱪᱟᱣ ᱟᱹᱜᱩ ᱟᱠᱟᱫ, ᱩᱱᱠᱩ ᱧᱮᱞ ᱛᱟᱠᱚᱣᱟ᱾ ᱪᱮᱫ ᱠᱟᱱᱟ ᱵᱟᱝ ᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ, ᱮᱱᱟᱱ ᱱᱤᱭᱟᱹ ᱠᱟᱱᱟ ᱢᱟᱹᱡᱷᱤ ᱛᱷᱟᱱ, ᱵᱚᱞᱮ ᱟᱨ ᱠᱚ ᱡᱟᱭᱜᱟ ᱠᱷᱚᱡ ᱫᱚ ᱟᱹᱰᱤ ᱱᱟᱯᱟᱭ ᱢᱟᱹᱡᱷᱤ ᱛᱷᱟᱱ ᱠᱟᱱ ᱛᱟᱠᱚᱣᱟ᱾ ᱟᱯᱮ ᱯᱮ ᱧᱮᱞ ᱫᱟᱲᱮᱭᱟᱜ ᱠᱟᱱᱟ᱾ ᱟᱨ ᱱᱟᱥᱮ ᱠᱮᱢᱮᱨᱟᱢᱮᱱ ᱩᱫᱩᱜ ᱢᱮ ᱱᱟᱥᱮ, ᱱᱤᱭᱟᱹ ᱠᱟᱱᱟ ᱢᱟᱹᱡᱷᱤ ᱛᱷᱟᱱ᱾ ᱟᱨ ᱱᱩᱠᱩᱣᱟᱜ ᱮᱠᱛᱟ ᱫᱚ ᱱᱤᱭᱟᱹ ᱠᱷᱚᱡ ᱜᱮ ᱥᱴᱟᱨᱴᱚᱜ ᱠᱟᱱ ᱛᱟᱠᱚᱣᱟ᱾ ᱦᱳᱭ, ᱱᱤᱝᱠᱟ ᱢᱚᱱᱫᱤᱨ ᱦᱚᱸ ᱚᱱᱠᱟ ᱢᱮᱱᱟᱜ ᱛᱟᱞᱮᱭᱟ, ᱟᱞᱮᱭᱟᱜ ᱢᱚᱱᱫᱤᱨ ᱫᱚ᱾ ᱟᱨ ᱠᱚ ᱟᱹᱰᱤ ᱥᱟᱯᱷᱟ ᱥᱩᱛᱨᱟ, ᱱᱟᱥᱮᱭᱟᱜ ᱜᱮ ᱦᱟᱥᱟ ᱰᱷᱮᱞᱟ ᱠᱚ ᱫᱚᱦᱚ ᱠᱟᱫᱟ᱾ ᱮᱱᱦᱚᱸ ᱴᱷᱤᱠ ᱜᱮᱭᱟ ᱦᱟᱥᱟ ᱫᱚ, ᱞᱮᱠᱤᱱ ᱢᱟᱞ ᱡᱟᱞ ᱢᱮᱨᱚᱢ ᱵᱷᱤᱰᱤ ᱫᱚ ᱵᱟᱹᱱᱩᱜ ᱠᱚᱣᱟ ᱟᱲᱮ ᱨᱮ᱾ ᱟᱹᱰᱤ ᱥᱟᱨᱦᱟᱣᱟᱱ ᱠᱟᱛᱷᱟ᱾ ᱚᱠᱟ ᱟᱨ ᱠᱚ ᱟᱛᱳ ᱨᱮ ᱢᱮᱨᱚᱢ ᱵᱷᱤᱰᱤ ᱥᱮᱛᱟ ᱯᱩᱥᱤ ᱩᱯᱚᱨ ᱠᱚ ᱛᱟᱦᱮᱱᱟ, ᱪᱮᱛᱟᱱ ᱨᱮᱠᱚ ᱛᱟᱦᱮᱱᱟ᱾ ᱚᱱᱛᱮ ᱚᱱᱟ ᱦᱟᱹᱵᱤᱡ ᱧᱮᱞ ᱟᱠᱟᱫ ᱠᱚᱣᱟ, ᱠᱷᱟᱡ ᱫᱚ ᱰᱷᱤᱞᱟᱹᱣ ᱜᱤᱰᱤ᱾ ᱞᱮᱠᱤᱱ ᱱᱩᱠᱩ ᱦᱚᱲ ᱱᱤᱭᱟᱹ ᱟᱛᱳ ᱨᱮᱱ, ᱪᱟᱱᱟᱵᱟᱲᱤ ᱟᱛᱳ ᱨᱮᱱ ᱦᱚᱲᱤᱧ ᱥᱟᱨᱦᱟᱣᱮᱫ ᱠᱚᱣᱟ, ᱯᱩᱨᱟᱹᱧ ᱥᱟᱨᱦᱟᱣᱮᱫ ᱠᱚᱣᱟ᱾ ᱪᱮᱫᱟᱜ ᱱᱚᱰᱮ ᱟᱯᱮ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱮᱠᱛᱟ ᱦᱮᱱᱟᱜ ᱛᱟᱠᱚᱣᱟ ᱱᱚᱰᱮ ᱠᱚᱲᱟ ᱧᱮᱞᱛᱮ᱾ ᱟᱯᱮ ᱯᱮ ᱜᱩᱱᱟᱹᱱ ᱫᱟᱲᱮᱭᱟᱜ ᱠᱟᱱᱟ ᱛᱤᱱᱟᱹᱜ ᱮᱠᱛᱟ ᱨᱮ ᱢᱮᱱᱟᱜ ᱠᱚᱣᱟ᱾ ᱟᱨ ᱠᱚ ᱡᱟᱭᱜᱟ ᱨᱮ ᱵᱚᱞᱮ ᱠᱷᱟᱹᱞᱤ ᱮᱱᱮᱡ ᱥᱮᱨᱮᱧ ᱜᱮ ᱥᱤᱢᱤᱛ ᱮ ᱛᱟᱦᱮᱱᱟ, ᱥᱚᱢᱟᱡᱽ ᱵᱟᱨᱮᱛᱮ ᱥᱤᱢᱤᱛ ᱫᱚ ᱵᱟᱭ ᱛᱟᱦᱮᱱᱟ᱾ ᱟᱨ ᱱᱚᱛᱮ ᱦᱤᱡᱩᱜ ᱯᱮ, ᱧᱮᱞ ᱦᱚᱪᱚᱭᱮᱫ ᱯᱮᱭᱟ, ᱦᱤᱡᱩᱜ ᱢᱮ ᱠᱮᱢᱮᱨᱟᱢᱮᱱ᱾ ᱟᱨ ᱱᱟᱥᱮᱭᱟᱜ ᱡᱷᱟᱞᱟᱠ ᱤᱧ ᱧᱮᱞ ᱦᱚᱪᱚᱭᱮᱫ ᱯᱮᱭᱟ, ᱱᱟᱥᱮᱭᱟᱜ ᱮᱱᱮᱡ ᱪᱮᱫ ᱠᱚ ᱮᱱᱮᱡ ᱠᱟᱱᱟ᱾ ᱟᱨ ᱟᱯᱮ ᱱᱤᱭᱟᱹ ᱵᱷᱤᱰᱤᱭᱳ ᱯᱮ ᱧᱮᱞᱮᱫ ᱠᱟᱱ ᱠᱷᱟᱡ ᱵᱚᱭᱦᱟ, ᱟᱯᱮ ᱦᱚᱸ ᱥᱚᱝᱥᱠᱨᱤᱛ ᱟᱞᱚᱯᱮ ᱟᱫᱟ, ᱟᱞᱚᱯᱮ ᱟᱫ ᱯᱮ ᱠᱳᱥᱤᱥᱟ᱾ ᱪᱮᱫᱟᱜ ᱟᱵᱚ ᱟᱹᱫᱤᱵᱟᱹᱥᱤ ᱠᱟᱞᱪᱟᱨ ᱡᱚ ᱱᱤᱭᱚᱢ ᱠᱟᱱ, ᱚᱱᱟ ᱟᱞᱚᱯᱮ ᱟᱫᱟ᱾ ᱟᱫ ᱞᱮᱱᱠᱷᱟᱡ ᱫᱚ ᱟᱢ ᱦᱚᱸ ᱟᱫᱚᱜᱼᱟ, ᱟᱫ ᱞᱮᱱᱠᱷᱟᱡ ᱫᱚ ᱟᱢᱟᱜ ᱚᱥᱛᱤᱛᱛᱚ ᱟᱫ ᱩᱛᱟᱹᱨᱚᱜᱼᱟ᱾ ᱵᱟᱲᱟᱭ ᱜᱮᱭᱟ ᱯᱮ? ᱟᱫᱚ ᱦᱮᱸ ᱵᱟᱹᱵᱩ᱾ ᱦᱮᱸ᱾ ᱟᱞᱮ ᱴᱷᱮᱱ ᱫᱚ ᱠᱟᱦᱟᱸ ᱵᱷᱤ ᱯᱩᱱ ᱟᱠᱷᱲᱟ ᱞᱮ ᱤᱫᱤᱭᱮᱫᱟ, ᱱᱩᱠᱩ ᱠᱚᱲᱟ ᱢᱟ ᱱᱤᱭᱟᱹ ᱜᱮ ᱢᱮᱱᱟᱜ ᱠᱚᱣᱟ᱾ ᱯᱩᱱ ᱚᱠᱟ ᱴᱷᱮᱱ ᱵᱟᱞᱮ ᱡᱤᱛᱟᱹᱣ ᱦᱚᱪᱚ ᱠᱚ ᱠᱟᱱᱟ᱾ ᱟᱨ ᱦᱟᱹᱱᱤ ᱢᱤᱫᱴᱮᱱ ᱤᱧ ᱧᱮᱞᱮ ᱠᱟᱱᱟ᱾ ᱚᱱᱟ ᱠᱮᱴᱟᱯ ᱦᱳᱭ, ᱦᱚᱲ ᱦᱚᱯᱚᱱ ᱪᱮᱠᱟᱛᱮ? ᱦᱟᱯᱮ, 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 ᱦᱟᱯᱮ᱾ ᱠᱟᱞᱟ ᱠᱟᱱ ᱛᱟᱭᱟ᱾ ᱱᱟ ᱜᱚᱝᱠᱮ᱾ ᱟᱨ ᱱᱤᱭᱟᱹ ᱫᱚ ᱡᱮ ᱰᱨᱮᱥ ᱫᱚᱧ ᱧᱮᱞᱮᱫ ᱠᱟᱱ, ᱦᱟᱯᱮ᱾ ᱱᱤᱭᱟᱹ ᱰᱨᱮᱥ ᱤᱧ ᱧᱮᱞᱮᱫ ᱠᱟᱱ, ᱱᱤᱭᱟᱹ ᱰᱨᱮᱥ ᱫᱚ ᱪᱮᱫ ᱞᱮᱠᱟᱛᱮ? ᱚᱱᱟ ᱫᱚ ᱵᱚᱞᱮ ᱱᱚᱣᱟ ᱢᱤᱫᱴᱟᱝ ᱦᱚᱲ ᱵᱚᱞᱮ ᱢᱟᱹᱞᱩᱢ ᱦᱚᱪᱚ ᱠᱚ ᱨᱮᱱᱟᱜ᱾ ᱢᱟᱹᱞᱩᱢ ᱦᱚᱪᱚ ᱞᱟᱹᱜᱤᱫ᱾ ᱦᱳᱭ᱾ ᱟᱫᱚ ᱱᱤᱭᱟᱹ ᱫᱚ ᱤᱭᱟᱹ ᱠᱟᱱ, ᱟᱫᱚ ᱱᱚᱣᱟ ᱫᱚ ᱢᱤᱫᱴᱟᱝ ᱥᱳ ᱠᱟᱱᱟ, ᱴᱷᱤᱠᱟᱹᱱ ᱜᱮᱭᱟ? ᱦᱮᱸ᱾ ᱥᱳ ᱠᱟᱱᱟ ᱱᱚᱣᱟ ᱫᱚ᱾ ᱟᱪᱪᱷᱟ᱾ ᱧᱮᱞ ᱢᱮ᱾ ᱟᱭᱥᱮ ᱫᱚ ᱢᱟᱱᱮ ᱡᱚᱛᱚ ᱦᱚᱲ ᱠᱚ ᱥᱟᱯᱲᱟᱣ ᱠᱟᱱᱟ, ᱴᱷᱤᱠᱟᱹᱱ ᱜᱮᱭᱟ? ᱦᱮᱸ, ᱦᱮᱸ᱾ ᱟᱫᱚ ᱚᱱᱟ ᱤᱭᱟᱹᱛᱮ ᱱᱚᱣᱟ ᱫᱚ ᱵᱚᱞᱮ ᱢᱤᱫᱴᱟᱝ ᱵᱚᱞᱮ ᱱᱚᱣᱟ ᱫᱚ ᱛᱟᱠᱮ ᱦᱚᱲ ᱦᱚᱸᱠᱚ ᱧᱮᱞ ᱵᱚᱞᱮ ᱞᱟᱸᱫᱟᱭ ᱵᱚᱞᱮ᱾ ᱦᱳᱭ, ᱞᱟᱸᱫᱟᱭ ᱵᱚᱞᱮ᱾ ᱡᱟᱦᱟᱸ ᱯᱨᱳᱜᱨᱟᱢ ᱦᱩᱭᱩᱜ ᱠᱟᱱᱟ, ᱞᱟᱸᱫᱟ ᱵᱟᱝ ᱠᱷᱟᱡ ᱫᱚ ᱨᱟᱹᱥᱠᱟᱹ ᱫᱚ ᱵᱟᱹᱱᱩᱜᱼᱟ᱾ ᱦᱮᱸ, ᱥᱟᱹᱦᱤ ᱠᱟᱛᱷᱟ, ᱥᱟᱹᱦᱤ ᱠᱟᱛᱷᱟ, ᱥᱟᱹᱦᱤ ᱠᱟᱛᱷᱟ᱾ ᱦᱮᱸ ᱠᱟᱱᱟ ᱥᱮ ᱵᱟᱝ? ᱞᱮᱠᱤᱱ ᱥᱟᱹᱨᱤ ᱠᱟᱱ ᱜᱮᱭᱟ᱾ ᱡᱚ ᱱᱤᱭᱟᱹ ᱵᱟᱝ, ᱤᱧ ᱞᱟᱹᱴᱩ ᱵᱟ ᱦᱟᱜ ᱵᱤᱫᱟᱹᱞ ᱨᱮᱧ ᱧᱮᱞ ᱞᱮᱫᱟ᱾ ᱤᱧ ᱞᱟᱹᱴᱩ ᱵᱟ ᱱᱤᱭᱟᱹ ᱦᱚᱨᱚᱜ ᱮᱫ ᱛᱟᱦᱮᱸᱫ, ᱟᱨ ᱱᱤᱛᱚᱜ 15 ᱥᱟᱞ ᱡᱮ 20 ᱥᱟᱞ ᱵᱟᱫ ᱱᱤᱭᱟᱹᱧ ᱧᱮᱞ ᱠᱟᱱᱟ᱾ ᱚᱱᱟ ᱪᱟᱱᱟᱵᱟᱲᱤ ᱟᱛᱳ ᱨᱮ᱾ ᱟᱫᱚ ᱟᱨ ᱱᱤᱛᱚᱜ ᱟᱸᱡᱚᱢ ᱢᱮ, ᱪᱟᱱᱟᱵᱟᱲᱤ ᱟᱛᱳ ᱨᱮᱢ ᱧᱮᱞ ᱫᱟ, ᱱᱚᱣᱟ ᱫᱚ ᱟᱭᱢᱟ ᱫᱤᱱ ᱠᱷᱚᱱ ᱢᱮᱱᱟᱜᱼᱟ ᱟᱞᱮ ᱟᱛᱳ ᱨᱮ, ᱱᱚᱣᱟ ᱫᱚ ᱪᱟᱱᱟ ᱟᱛᱳ ᱨᱮ, ᱴᱷᱤᱠ ᱠᱟᱱ ᱜᱮᱭᱟ? ᱦᱮᱸ᱾ ᱟᱞᱮ ᱠᱟᱹᱴᱤᱡ ᱧᱚᱜ ᱞᱮ ᱛᱟᱦᱮᱸ ᱠᱟᱱᱟ, ᱴᱷᱤᱠ ᱠᱟᱱ ᱜᱮᱭᱟ? ᱟᱞᱮ ᱠᱚᱦᱚᱸ ᱠᱟᱹᱴᱤᱡ ᱧᱚᱜ ᱞᱮ, ᱩᱱ ᱠᱷᱚᱡ ᱞᱮ ᱫᱟᱬᱟ ᱠᱟᱫᱟ᱾ ᱦᱮᱸ᱾ ᱟᱨ ᱱᱚᱣᱟ ᱫᱚ ᱡᱚᱵ ᱦᱟᱯᱲᱟᱢ ᱠᱚ ᱤᱭᱟᱹ ᱵᱟᱝ, ᱦᱟᱯᱲᱟᱢ ᱠᱚ ᱩᱱᱠᱩ ᱠᱚ ᱛᱟᱦᱮᱸ ᱠᱟᱱ, ᱦᱳᱭ᱾ ᱞᱟᱹᱴᱩ ᱠᱚ, ᱦᱟᱲᱟᱢ ᱦᱚᱲ ᱥᱚᱵ, ᱩᱱᱠᱩ ᱠᱚ ᱠᱟᱹᱢᱤᱭᱮᱫ ᱠᱟᱱ ᱛᱟᱦᱮᱸ ᱞᱟᱦᱟ ᱛᱮᱫᱚ᱾ ᱦᱮᱸ᱾ ᱦᱮᱸ, ᱞᱟᱦᱟ ᱛᱮᱫᱚ ᱩᱱᱠᱩ ᱠᱚ ᱠᱟᱹᱢᱤᱭᱮᱫ ᱠᱟᱱ ᱛᱟᱦᱮᱸ᱾ ᱦᱮᱸ᱾ ᱟᱫᱚ ᱟᱞᱮ ᱫᱚ ᱩᱱᱠᱩ ᱧᱮᱞ ᱧᱮᱞ ᱛᱮ ᱟᱞᱮ ᱦᱚᱸᱞᱮ ᱪᱮᱫ ᱠᱮᱫᱟ᱾ ᱦᱮᱸ᱾ ᱦᱮᱸ, ᱩᱱᱠᱩ ᱧᱮᱞ ᱧᱮᱞ ᱛᱮ ᱟᱞᱮ ᱦᱚᱸᱞᱮ ᱪᱮᱫ ᱠᱮᱫᱟ᱾ ᱟᱫᱚ ᱱᱤᱛᱚᱝ ᱫᱚ ᱟᱞᱮ ᱫᱚ ᱚᱱᱟ ᱩᱱᱠᱩ ᱧᱮᱞ ᱧᱮᱞ ᱛᱮᱜᱮ ᱟᱞᱮ ᱫᱚᱞᱮ ᱢᱮᱱ ᱠᱮᱫᱟ, ᱵᱟᱝ, ᱟᱵᱚ ᱦᱚᱸᱵᱚᱱ ᱠᱟᱹᱢᱤᱭᱟ ᱱᱚᱣᱟ ᱠᱚᱫᱚ᱾ ᱦᱮᱸ᱾ ᱟᱫᱚ ᱟᱞᱮ ᱱᱤᱛ ᱫᱚ ᱡᱚᱛᱚᱣᱟᱜ ᱨᱮᱞᱮ ᱪᱟᱞᱟᱜ ᱠᱟᱱᱟ, ᱢᱚᱨᱟ ᱫᱚᱱ, ᱠᱟᱨᱟᱢ ᱫᱚᱱ, ᱥᱮ ᱠᱤᱨᱛᱚᱱ ᱫᱚᱱ, ᱡᱟᱦᱟᱱᱟᱜ ᱨᱮᱜᱮᱢ ᱤᱫᱤ ᱫᱟᱲᱮᱭᱟᱞᱮ ᱠᱟᱱᱟ᱾ ᱦᱮᱸ, ᱡᱚᱛᱚᱣᱟᱜ ᱨᱮᱞᱮ ᱪᱟᱞᱟᱜ ᱠᱟᱱᱟ᱾ ᱟᱞᱮ ᱫᱚ ᱱᱚᱜᱼᱚ ᱱᱚᱝᱠᱟ ᱜᱮ ᱛᱟᱞᱮ ᱤᱭᱟᱹ ᱫᱚ, ᱰᱨᱮᱥ ᱫᱚ ᱧᱮᱞ ᱠᱟᱜ ᱛᱟᱞᱮᱭᱟ ᱯᱮ᱾ ᱟᱨ ᱟᱹᱰᱤ ᱨᱟᱹᱥᱠᱟᱹ ᱠᱟᱛᱷᱟ ᱡᱮ ᱵᱚᱞᱮ ᱟᱯᱮ ᱵᱚᱞᱮ ᱢᱤᱫ ᱥᱚᱸᱜᱮ ᱛᱮ ᱪᱮᱠᱟ ᱯᱮ ᱮᱱᱮᱡ ᱫᱟᱲᱮᱭᱟᱜ ᱠᱟᱱᱟ? ᱢᱤᱫ ᱚᱱᱟ ᱥᱚᱸᱜᱮ ᱛᱮ ᱮᱱᱮᱡ ᱨᱮᱱᱟᱜ ᱫᱚ ᱢᱤᱫᱴᱟᱝ ᱠᱟᱞᱟ ᱠᱟᱱᱟ, ᱴᱷᱤᱠ ᱠᱟᱱ ᱜᱮᱭᱟ? ᱦᱮᱸ᱾ ᱵᱚᱞᱮ ᱟᱢ ᱡᱚᱛᱚ ᱩᱱᱤ ᱡᱟᱸᱜᱟ ᱦᱤᱞᱟᱹᱣ ᱫᱟ, ᱟᱢ ᱱᱚᱝᱠᱟ ᱦᱤᱞᱟᱹᱣ ᱠᱟᱱ ᱠᱷᱟᱱ ᱟᱢ ᱦᱚᱸ ᱱᱚᱝᱠᱟ᱾ ᱟᱭᱳ ᱦᱚᱲ ᱪᱮᱫ ᱞᱮᱠᱟ? ᱟᱭᱳ ᱦᱚᱲ ᱠᱚ ᱜᱚᱜᱚ ᱛᱟᱠᱚ ᱠᱚ ᱮᱱᱮᱡ ᱠᱟᱱᱟ᱾ ᱱᱟᱥᱮ ᱰᱨᱮᱥ ᱤᱧ ᱦᱚᱨᱚᱜ ᱫᱟᱲᱮᱭᱟᱜᱼᱟ ᱱᱤᱭᱟᱹ? ᱦᱮᱸ? ᱱᱟᱥᱮ ᱮᱱᱮᱡ ᱞᱟᱜᱟᱜᱼᱟ, ᱵᱟᱥᱮ ᱵᱟᱹᱧ ᱡᱩᱛ ᱦᱚᱪᱚ ᱫᱟᱲᱮᱭᱟᱜᱼᱟ᱾ ᱵᱟᱝ, ᱟᱢ ᱞᱟᱜᱟᱫ ᱫᱚ ᱯᱩᱨᱟᱹ ᱤᱭᱟᱹ ᱜᱮᱭᱟ᱾ ᱦᱮᱸ, ᱢᱟ ᱴᱷᱤᱠ ᱜᱮᱭᱟ᱾ ᱢᱟ ᱛᱚᱵᱮ ᱱᱤᱭᱟᱹ ᱟᱨ ᱵᱷᱤᱰᱤᱭᱳ ᱧᱮᱞ ᱦᱚᱪᱚᱭ ᱯᱮ, ᱮᱱᱮᱡ ᱱᱟᱥᱮ ᱧᱮᱞ ᱦᱚᱪᱚᱭ ᱯᱮ, ᱟᱨ ᱡᱚ ᱱᱤᱭᱟᱹ ᱪᱮᱫ ᱱᱚᱣᱟ ᱫᱚ ᱰᱟᱱᱴᱟ ᱫᱚᱱ ᱦᱩᱭᱩᱜ ᱠᱟᱱᱟ᱾ ᱰᱟᱱᱴᱟ ᱫᱚᱱ ᱤᱧ ᱧᱮᱞ ᱦᱚᱪᱚᱭ ᱯᱮᱭᱟ, ᱟᱨ ᱱᱤᱭᱟᱹ ᱵᱷᱤᱰᱤᱭᱳ ᱥᱮᱭᱟᱨ ᱯᱮ᱾ ᱪᱮᱫᱟᱜ ᱟᱨ ᱤᱭᱟᱹ ᱵᱤᱦᱟᱨ ᱨᱮ ᱟᱹᱰᱤ ᱠᱚᱢ ᱜᱮ ᱱᱤᱭᱟᱹ ᱠᱟᱱᱟ, ᱧᱮᱞᱚᱜ ᱠᱟᱱᱟ᱾ ᱠᱷᱟᱹᱞᱤ ᱱᱤᱭᱟᱹ ᱧᱮᱞᱚᱜ ᱠᱟᱱᱟ, ᱦᱩᱭᱱᱟ ᱠᱟᱨᱟᱢ ᱫᱚᱱ ᱢᱚᱛᱚ ᱨᱮ, ᱟᱨ ᱱᱤᱭᱟᱹ ᱥᱚᱨᱦᱟᱭ ᱠᱚᱨᱮ ᱫᱚ ᱯᱟᱹᱦᱞᱤ ᱵᱟᱨᱤᱧ ᱧᱮᱞᱮᱫ ᱠᱟᱱ ᱛᱮ ᱱᱤᱭᱟᱹ ᱟᱯᱮᱧ ᱧᱮᱞ ᱦᱚᱪᱚᱭᱮᱫ ᱯᱮᱭᱟ᱾ ᱢᱟ ᱛᱚᱵᱮ ᱱᱤᱭᱟᱹ ᱥᱮᱭᱟᱨ ᱯᱮ ᱟᱨ ᱱᱟᱥᱮ ᱧᱮᱞ ᱯᱮ ᱱᱚᱰᱮᱱᱟᱜ ᱠᱚ ᱰᱟᱱᱴᱟ ᱫᱚᱱ᱾ ᱟᱨ ᱰᱟᱱᱴᱟ ᱫᱚᱱ ᱫᱚ ᱧᱮᱞ ᱢᱮ, ᱥᱚᱨᱦᱟᱭ ᱞᱮᱠᱷᱟᱱ ᱫᱚ ᱟᱵᱚᱣᱟᱜ ᱫᱚ ᱵᱟᱨ ᱫᱤᱱ ᱜᱮ ᱢᱮᱱᱟᱜᱼᱟ ᱰᱟᱱᱴᱟ ᱫᱚᱱ ᱨᱮᱱᱟᱜ ᱫᱚ, ᱦᱮᱸ᱾ ᱦᱮᱸ᱾ ᱢᱤᱫᱴᱟᱝ ᱦᱩᱭᱱᱟ ᱠᱷᱩᱱᱴᱟᱹᱣ ᱦᱤᱞᱳᱜ ᱰᱟᱱᱴᱟᱢ ᱫᱚᱱ ᱠᱮᱫᱟ, ᱦᱮᱸ᱾ ᱦᱮᱸ᱾ ᱟᱨ ᱛᱮᱦᱮᱧ ᱦᱚᱸ ᱟᱫᱚ ᱱᱚᱰᱮ ᱫᱚ ᱵᱟᱨ ᱢᱟᱹᱡᱷᱤ ᱛᱮ, ᱦᱮᱸ᱾ ᱟᱫᱚ ᱢᱤᱫ ᱢᱟᱹᱡᱷᱤ ᱦᱚᱞᱟ ᱫᱚᱱ ᱦᱩᱭᱱᱟ, ᱢᱤᱫ ᱢᱟᱹᱡᱷᱤ ᱨᱮᱫᱚ᱾ ᱦᱚᱞᱟ? ᱦᱮᱸ, ᱦᱚᱞᱟ ᱞᱮ ᱫᱚᱱ ᱠᱮᱫᱟ ᱰᱟᱱᱴᱟ᱾ ᱟᱪᱪᱷᱟ᱾ ᱟᱫᱚ ᱛᱮᱦᱮᱧ ᱱᱚᱣᱟ ᱢᱟᱹᱡᱷᱤ ᱵᱟᱞᱮ ᱫᱚᱱ ᱠᱟᱜ ᱛᱟᱦᱮᱸᱜᱼᱟ, ᱟᱫᱚ ᱚᱱᱟᱛᱮ ᱱᱩᱭ ᱢᱟᱹᱡᱷᱤ ᱦᱚᱸᱞᱮ ᱯᱩᱨᱟᱹᱣ ᱠᱟᱜ ᱠᱟᱱᱟ, ᱰᱟᱱᱴᱟ ᱫᱚᱞᱮ ᱫᱚᱱ ᱮᱫᱟ᱾ ᱟᱞᱮ ᱫᱚ ᱱᱚᱰᱮ ᱫᱚ ᱦᱟᱨ ᱥᱟᱞ ᱪᱟᱞᱟᱜ ᱦᱤᱡᱩᱜ ᱠᱟᱱᱟ ᱱᱚᱣᱟ ᱫᱚ᱾ ᱟᱪᱪᱷᱟ᱾ ᱦᱟᱨ ᱞᱮᱠᱤᱱ ᱟᱯᱮ ᱠᱚᱲᱟ ᱠᱚ ᱮᱠᱛᱟ ᱟᱹᱰᱤ ᱜᱟᱱ ᱯᱮ ᱧᱮᱞ ᱠᱮᱫᱟ᱾ ᱟᱞᱮ ᱮᱠᱛᱟ ᱫᱚ ᱮᱱᱛᱮᱫ ᱤᱭᱟᱹ ᱠᱚ ᱵᱮᱱᱟᱣ ᱠᱟᱛᱮ ᱢᱮᱱᱟᱜ ᱛᱚ᱾ ᱦᱮᱸ? ᱟᱞᱮ ᱞᱮ ᱚᱱᱟ ᱮᱠᱛᱟ ᱤᱭᱟᱹ ᱛᱮ ᱟᱞᱮ ᱞᱮ ᱚᱱᱟ ᱞᱮ ᱠᱟᱹᱢᱤ ᱪᱟᱞᱟᱣᱮᱫᱟ᱾ ᱟᱨ ᱚᱱᱠᱟ ᱜᱮ ᱟᱯᱮ ᱢᱤᱫ ᱮᱠᱛᱟ ᱛᱟᱦᱮᱱ ᱯᱮ ᱟᱨ ᱟᱯᱮᱭᱟᱜ ᱥᱚᱢᱟᱡᱽ ᱟᱜᱮ ᱵᱟᱲᱦᱟᱜᱼᱟ᱾ ᱟᱨ ᱱᱚᱰᱮᱱᱟᱜ ᱟᱯᱮ ᱡᱟᱦᱟᱱᱟᱜ ᱯᱨᱚᱵᱞᱮᱢ ᱦᱩᱭᱩᱜ, ᱤᱧ ᱢᱤᱱᱟᱹᱧ ᱜᱮᱭᱟ, ᱴᱷᱤᱠ ᱜᱮᱭᱟ? ᱴᱷᱤᱠ ᱜᱮᱭᱟ ᱵᱚᱭᱦᱟ, ᱡᱚᱦᱟᱨ ᱜᱮ᱾ ᱟᱨ ᱥᱚᱨᱦᱟᱭ ᱨᱮᱫᱚ ᱧᱮᱞ ᱯᱮ, ᱰᱟᱱᱴᱟ ᱫᱚ ᱟᱥᱚᱠᱟᱭᱛᱮ ᱫᱚᱫᱚᱱ ᱦᱩᱭᱩᱜᱼᱟ᱾ ᱟᱨ ᱠᱚ ᱟᱛᱳ ᱨᱮ ᱵᱟᱝ ᱦᱩᱭᱩᱜ ᱠᱟᱱᱟ? ᱵᱟᱝ ᱦᱩᱭᱩᱜ ᱠᱟᱱᱟ, ᱵᱟᱝ᱾ ᱱᱤᱭᱟᱹ ᱥᱚᱨᱦᱟᱭ ᱨᱮ ᱰᱟᱱᱴᱟ ᱫᱚ ᱱᱤᱭᱟᱹ ᱪᱟᱱᱟ ᱟᱛᱳ ᱨᱮᱜᱮᱧ ᱧᱮᱞ ᱮᱫᱟ᱾ ᱦᱮᱸ᱾ ᱵᱚᱞᱮ ᱰᱟᱱᱴᱟ ᱫᱚ ᱨᱮᱱᱟᱜ ᱱᱤᱭᱚᱢ ᱱᱚᱰᱮ ᱰᱟᱱᱴᱟ ᱫᱚ ᱢᱤᱫ ᱡᱟᱛᱮ ᱱᱚᱣᱟ ᱫᱚ ᱠᱚᱲᱟ ᱠᱚᱲᱟ ᱢᱤᱫᱴᱟᱝ ᱤᱭᱟᱹ ᱦᱩᱭᱱᱟ, ᱴᱷᱤᱠ ᱜᱮᱭᱟ, ᱥᱚᱵᱷᱟ ᱦᱩᱭᱱᱟ᱾ ᱦᱮᱸ᱾ ᱚᱱᱟ ᱫᱚ ᱠᱚᱲᱟ ᱠᱚᱲᱟ ᱥᱚᱵᱷᱟ ᱦᱩᱭᱱᱟ, ᱠᱚᱲᱟ ᱠᱚᱲᱟ ᱦᱚᱸᱢ ᱨᱟᱹᱥᱠᱟᱹ ᱫᱟᱲᱮᱭᱟᱜ ᱠᱟᱱᱟᱢ, ᱫᱚᱱ ᱫᱟᱲᱮᱭᱟᱜ ᱠᱟᱱᱟᱢ, ᱮᱱᱮᱡ ᱫᱟᱲᱮᱭᱟᱜ ᱠᱟᱱᱟᱢ, ᱠᱚᱭ ᱤᱭᱟᱹ ᱵᱟᱹᱱᱩᱜᱼᱟ᱾ ᱰᱟᱱᱴᱟ ᱫᱚᱱ ᱨᱮᱱᱟᱜ ᱱᱤᱭᱚᱢ ᱫᱚ ᱚᱱᱟ ᱠᱟᱱᱟ᱾ ᱟᱫᱚ ᱚᱱᱟ ᱫᱚ ᱟᱞᱮ ᱫᱚ ᱦᱟᱨ ᱥᱟᱞ ᱚᱱᱟ ᱫᱚ ᱰᱟᱱᱴᱟ ᱫᱚᱞᱮ ᱫᱚᱱᱟ᱾ ᱟᱢᱟᱜ ᱧᱩᱛᱩᱢ ᱪᱮᱫ ᱠᱟᱱᱟ? ᱥᱤᱵᱞᱟᱞ ᱥᱚᱨᱮᱱ᱾ ᱚᱠᱟᱨᱮᱱ? ᱤᱧ ᱫᱚ ᱠᱚᱭᱞᱟ ᱨᱮᱱ ᱠᱟᱹᱱᱟᱹᱧ᱾ ᱠᱚᱭᱞᱟ ᱨᱮᱱ᱾ ᱟᱹᱰᱤ ᱥᱟᱨᱦᱟᱣ᱾ ᱟᱨ ᱱᱤᱭᱟᱹ ᱵᱷᱤᱰᱤᱭᱳ ᱯᱮ ᱧᱮᱞᱮᱫ ᱠᱟᱱ ᱠᱷᱟᱡ, ᱡᱮᱛᱮ ᱧᱮᱧᱮᱞᱤᱭᱟᱹ ᱠᱚ, ᱱᱤᱭᱟᱹ ᱵᱷᱤᱰᱤᱭᱳ ᱥᱮᱭᱟᱨ ᱯᱮ᱾ ᱪᱮᱫᱟᱜ ᱟᱯᱮ ᱯᱮ ᱥᱮᱭᱟᱨᱟ, ᱟᱯᱮ ᱯᱮ ᱧᱮᱞᱟ, ᱟᱯᱮ ᱯᱮ ᱞᱟᱭᱤᱠᱟ, ᱥᱟᱵᱥᱠᱨᱟᱭᱤᱵᱟ, ᱚᱱᱟ ᱨᱮᱜᱮ ᱤᱧᱟᱹᱜ ᱢᱚᱱᱳᱵᱚᱞ ᱵᱟᱲᱦᱟᱜ ᱛᱤᱧᱟᱹ᱾ ᱟᱜᱟᱨ ᱵᱟᱯᱮ ᱥᱟᱵᱥᱠᱨᱟᱭᱤᱵ ᱞᱮᱠᱷᱟᱡ, ᱵᱟᱯᱮ ᱥᱮᱭᱟᱨ ᱞᱮᱠᱷᱟᱡ, ᱤᱧᱟᱹᱜ ᱢᱚᱱᱳᱵᱚᱞ ᱧᱩᱨᱦᱟᱹ ᱪᱟᱞᱟᱜᱼᱟ᱾ ᱟᱯᱮ ᱛᱤᱱᱟᱹᱜ ᱯᱮ ᱜᱚᱲᱚ ᱟᱹᱧᱟᱹ, ᱩᱱᱟᱹᱜ ᱟᱯᱮᱧ ᱜᱚᱲᱚ ᱟᱯᱮᱭᱟ᱾ ᱢᱟ ᱛᱚᱵᱮ ᱮᱴᱟᱜ ᱵᱷᱤᱰᱤᱭᱳ ᱨᱮᱵᱚᱱ ᱧᱟᱯᱟᱢᱚᱜᱼᱟ᱾ ᱥᱟᱹᱜᱩᱱ ᱡᱚᱦᱟᱨ᱾